ᱟᱯᱮ ᱛᱩᱧ ᱢᱟᱲᱟᱝ ᱨᱮ ᱟᱹᱵᱤᱱᱟᱜ ᱧᱩᱛᱩᱢ ᱱᱟᱜ ᱞᱟᱹᱭ ᱧᱚᱜ ᱵᱤᱱ᱾ ᱨᱟᱱᱤ ᱢᱩᱨᱢᱩ᱾ ᱟᱹᱛᱩ ᱫᱚ ᱯᱟᱹᱨᱥᱩᱰᱤ ᱴᱟᱴᱟ᱾ ᱨᱟᱱᱤ ᱢᱩᱨᱢᱩ ᱟᱨ ᱟᱹᱛᱩ ᱛᱟᱹᱠᱤᱱ ᱫᱚ ᱱᱟᱜ ᱦᱩᱭᱩᱜ ᱠᱟᱱᱟ ᱯᱩᱨᱥᱩᱰᱤ, ᱡᱟᱦᱟᱸ ᱡᱮ ᱴᱟᱴᱟᱱᱚᱜᱚᱨ ᱡᱟᱢᱥᱮᱫᱽᱯᱩᱨ ᱥᱮᱫ ᱠᱷᱚᱱᱟᱜ ᱠᱤᱱ ᱥᱮᱴᱮᱨ ᱟᱠᱟᱱᱟ ᱛᱟᱵᱚᱱ᱾ ᱢᱟ ᱮᱱᱠᱷᱟᱱ ᱧᱮᱞᱟᱵᱚᱱ᱾ ᱵᱟᱵᱟ ᱨᱮ! ᱵᱩᱡᱷᱟᱹᱜ ᱠᱟᱱᱟ, ᱴᱟᱴᱟ ᱨᱤᱱ ᱫᱚ ᱟᱹᱰᱤ ᱡᱳᱨ ᱠᱚ ᱡᱚᱢᱟ ᱟᱴᱟ, ᱚᱱᱟ ᱛᱮᱜᱮ ᱟᱹᱰᱤ ᱡᱷᱟᱹᱞ ᱠᱤᱱ ᱴᱩᱴᱤ ᱠᱮᱜᱼᱟ᱾ ᱚᱱᱟ ᱥᱟᱶᱛᱮ ᱱᱤᱛᱚᱜ ᱫᱚ ᱱᱟᱜ ᱮᱠ, ᱫᱩᱭ᱾ ᱥᱟᱶ ᱛᱮᱜᱮ ᱱᱟᱦᱟᱜ ᱠᱩᱲᱤ ᱠᱩᱲᱤ ᱠᱚ ᱞᱟᱹᱜᱤᱫ ᱵᱮᱞᱩᱱ ᱯᱷᱩᱴᱟᱹᱣ ᱨᱟᱹᱥᱠᱟᱹ ᱫᱚᱦᱚ ᱠᱟᱱᱟ᱾ ᱯᱨᱟᱭᱢᱟᱨᱤ ᱞᱮᱵᱮᱞ ᱨᱮ ᱡᱟᱦᱟᱸ ᱛᱤᱱᱟᱹᱜ ᱜᱮ ᱛᱟᱵᱚᱱ ᱢᱮᱱᱟᱜ ᱵᱚᱱᱟ, ᱠᱩᱲᱤ ᱵᱚᱭᱦᱟ ᱠᱚ ᱟᱨ ᱠᱚᱲᱟ ᱵᱚᱭᱦᱟ ᱠᱚ, ᱛᱤᱠᱤᱱᱟᱜ ᱛᱤ ᱛᱮ ᱮᱢᱚᱜᱚᱜᱼᱟ᱾ ᱟᱹᱰᱤ ᱟᱹᱰᱤ ᱥᱟᱨᱦᱟᱣ ᱟᱹᱞᱤᱧ ᱥᱮᱫ ᱠᱷᱚᱱ᱾ ᱛᱟᱨᱟᱱ ᱦᱟᱸᱥᱫᱟᱜ ᱡᱟᱦᱟᱸ ᱨᱮᱜᱮ ᱢᱮᱱᱟᱢᱟ ᱛᱟᱵᱚᱱ, ᱩᱥᱟᱹᱨᱟᱢ ᱦᱤᱡᱩᱜᱼᱟ ᱥᱴᱮᱡ ᱛᱮ, ᱵᱟᱝᱠᱷᱟᱱ ᱫᱚ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱤᱸᱜᱟᱹᱲ᱾ ᱟᱨ ᱛᱮᱦᱮᱧᱟᱜ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱠᱟᱱᱟ ᱵᱟᱹᱭᱥᱟᱹᱠᱷ ᱠᱩᱱᱟᱹᱢᱤ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ᱾ ᱟᱫᱚ ᱱᱟᱦᱟᱜ ᱯᱨᱳᱜᱨᱟᱢ ᱦᱩᱭᱩᱜ ᱠᱟᱱᱟ ᱵᱟᱦᱟ ᱜᱟᱲ ᱨᱮ, ᱚᱸᱰᱮ ᱜᱮ ᱱᱟᱦᱟᱜ ᱫᱟᱹᱭ ᱠᱚ ᱱᱮᱣᱛᱟ ᱟᱠᱟᱫᱮᱭᱟ᱾ ᱟᱫᱚ ᱟᱞᱮ ᱞᱮ ᱪᱟᱞᱟᱜ ᱠᱟᱱᱟ᱾ ᱵᱮᱴᱟ ᱢᱟᱨᱟᱝ ᱫᱟᱹᱭ ᱢᱮᱱᱟᱭᱟ, ᱤᱧ ᱢᱤᱱᱟᱹᱧᱟ, ᱟᱨ ᱥᱟᱶᱛᱮ ᱱᱚᱛᱮ ᱨᱮ ᱢᱮᱱᱟᱭᱟ ᱢᱟᱨᱟᱝ ᱵᱤᱴᱤ᱾ ᱟᱨ ᱱᱤᱛᱚᱜ ᱫᱚ ᱱᱟᱦᱟᱜ ᱴᱳᱴᱳ ᱛᱮ ᱱᱟᱦᱟᱜ ᱞᱮ ᱪᱟᱞᱟᱜ ᱞᱟᱹᱜᱤᱫ᱾ ᱟᱫᱚ ᱴᱳᱴᱳ ᱵᱟᱞᱟ ᱞᱮ ᱛᱟᱺᱜᱤᱭᱮ ᱠᱟᱱᱟ, ᱛᱤᱨᱮ ᱦᱤᱡᱩᱜ ᱠᱟᱱᱟᱭ ᱱᱟᱦᱟᱜ ᱟᱨ ᱞᱮ ᱥᱮᱴᱮᱨ ᱜᱚᱫᱟ᱾ ᱱᱤᱛᱚᱜ ᱟᱹᱭᱩᱵ ᱵᱮᱲᱟ ᱨᱮᱱᱟᱜ ᱚᱠᱛᱚ ᱠᱟᱱᱟ, ᱞᱟᱜᱽᱵᱷᱟᱜᱽ 5 ᱜᱟᱱ ᱵᱟᱡᱟᱜ ᱠᱟᱱᱟ᱾ ᱟᱨ ᱱᱟᱦᱟᱜ ᱛᱮᱦᱮᱧ ᱫᱚ ᱥᱯᱳᱨᱴᱥ ᱠᱚᱦᱚᱸ ᱠᱚ ᱫᱚᱦᱚ ᱟᱠᱟᱫᱼᱟ, ᱥᱟᱱᱛᱟᱲᱤ ᱥᱯᱳᱨᱴᱥ ᱱᱟᱦᱟᱜ, ᱚᱞᱪᱤᱠᱤ ᱠᱚ, ᱯᱟᱛᱲᱟ ᱯᱷᱩᱲᱩᱜ ᱯᱟᱹᱴᱤ ᱠᱚ, ᱟᱨ ᱦᱮᱸ, ᱚᱞᱪᱤᱠᱤ ᱦᱮᱯᱨᱟᱣ, ᱯᱟᱛᱲᱟ ᱯᱷᱩᱲᱩᱜ ᱯᱟᱹᱴᱤ, ᱟᱨ ᱪᱮᱫ ᱠᱚ ᱢᱮᱱᱟᱜ ᱫᱚ? ᱥᱩᱭ ᱫᱷᱟᱜᱟ, ᱵᱮᱞᱩᱱ ᱯᱚᱥᱟᱜ, ᱢᱮᱡᱤᱠ ᱪᱮᱭᱟᱨ, ᱟᱹᱰᱤ ᱜᱟᱱ᱾ ᱥᱩᱭ ᱫᱷᱟᱜᱟ ᱠᱚ, ᱵᱮᱞᱩᱱ ᱯᱚᱥᱟᱜ ᱠᱚ, ᱢᱮᱡᱤᱠ ᱪᱮᱭᱟᱨ ᱠᱚ, ᱟᱨᱦᱚᱸ ᱟᱹᱰᱤ ᱜᱟᱱ ᱱᱟᱦᱟᱜ᱾ ᱟᱫᱚ ᱯᱨᱳᱜᱨᱟᱢ ᱠᱚᱫᱚ ᱱᱟᱦᱟᱜ ᱯᱟᱞᱮ ᱮᱦᱚᱵ ᱡᱟᱣᱨᱟ ᱟᱠᱟᱱ ᱜᱮᱭᱟ᱾ ᱟᱞᱮ ᱫᱚ ᱱᱟᱦᱟᱜ ᱱᱤᱛᱚᱜ ᱟᱹᱭᱩᱵ ᱵᱮᱲᱟ, ᱮᱱᱟᱝ ᱦᱚᱸ ᱟᱹᱰᱤ ᱥᱤᱛᱩᱝ ᱠᱟᱱᱟ᱾ ᱮᱱᱟᱝ ᱦᱚᱸ ᱟᱹᱰᱤ ᱥᱤᱛᱩᱝ ᱠᱟᱱᱟ ᱥᱮ, ᱮᱱᱠᱷᱟᱱ ᱱᱤᱛᱚᱜ ᱫᱚ ᱟᱞᱮ ᱟᱹᱭᱩᱵ ᱵᱮᱲᱟ ᱜᱮ ᱱᱟᱦᱟᱜ ᱞᱮ ᱪᱟᱞᱟᱜ ᱠᱟᱱᱟ ᱱᱤᱛᱚᱜ ᱫᱚ᱾ ᱱᱤᱛᱚᱜ ᱫᱚ ᱨᱤᱢᱤᱞ ᱧᱚᱜ ᱠᱮᱜᱼᱟ᱾ ᱦᱳᱭ᱾ ᱜᱮ᱾ ᱵᱟᱦᱟ ᱜᱟᱲ᱾ ᱪᱩᱰᱤ᱾ ᱦᱮᱸ᱾ ᱯᱷᱩᱞ᱾ ᱱᱤᱛᱚᱜ ᱞᱮ ᱥᱮᱴᱮᱨᱮᱱᱟ᱾ ᱱᱚᱣᱟ ᱫᱚ ᱱᱟᱦᱟᱜ ᱵᱟᱦᱟᱜᱟᱲ ᱟᱹᱛᱩ ᱠᱟᱱᱟ ᱟᱨ ᱢᱚᱭᱫᱟᱱ ᱫᱚ ᱢᱮᱱᱟᱜᱼᱟ ᱦᱟᱱᱛᱮ ᱵᱷᱤᱛᱨᱤ ᱥᱮᱫ ᱨᱮ᱾ ᱛᱟᱲᱟᱢ ᱤᱫᱤᱭᱮᱫᱼᱟ ᱞᱮ᱾ ᱞᱟᱛᱟᱨ ᱯᱟᱦᱴᱟ ᱢᱚᱭᱫᱟᱱ ᱢᱮᱱᱟᱜᱼᱟ᱾ ᱱᱚᱣᱟ ᱠᱟᱱᱟ ᱵᱟᱦᱟᱜᱟᱲ ᱠᱩᱞᱦᱤ ᱟᱨ ᱦᱟᱱᱟ ᱫᱚ ᱢᱟᱹᱡᱷᱤ ᱛᱷᱟᱱ, ᱱᱚᱛᱮ ᱨᱮ ᱢᱟᱨᱟᱝ ᱵᱤᱴᱤ᱾ ᱥᱚᱠᱛᱚ ᱵᱟᱦᱟ ᱟᱠᱟᱱᱟ, ᱱᱚᱣᱟ ᱫᱚ ᱱᱟᱦᱟᱜ ᱛᱚᱣᱟ ᱵᱟᱦᱟ᱾ ᱱᱚᱜᱼᱚ ᱱᱚᱰᱮ ᱠᱟᱹᱴᱤᱡ ᱠᱟᱹᱠᱤ ᱚᱲᱟᱜ ᱞᱮ ᱵᱚᱞᱚ ᱛᱚᱨᱟᱜᱼᱟ᱾ ᱪᱚᱴᱤ᱾ ᱱᱤᱛᱚᱜ ᱟᱹᱭᱩᱵ ᱵᱮᱲᱟ ᱨᱮᱱᱟᱜ ᱚᱠᱛᱚ, ᱱᱚᱛᱮ ᱨᱮ ᱟᱜ ᱥᱟᱨ ᱛᱩᱧ ᱠᱚ ᱱᱟᱦᱟᱜ ᱮᱦᱚᱵ ᱟᱠᱟᱱᱟ᱾ ᱥᱯᱳᱨᱴᱥ ᱠᱚ ᱜᱤᱫᱽᱨᱟᱹ ᱦᱟᱜ ᱫᱟᱹᱲ ᱠᱚ, ᱟᱞᱮ ᱦᱤᱡᱩᱜ ᱢᱟᱲᱟᱝ ᱨᱮᱜᱮ ᱱᱟᱦᱟᱜ 100 ᱢᱤᱴᱟᱨ ᱨᱮᱥ ᱠᱚ ᱠᱩᱲᱤ ᱜᱤᱫᱽᱨᱟᱹ ᱦᱟᱜ, ᱠᱚᱲᱟ ᱜᱤᱫᱽᱨᱟᱹ ᱦᱟᱜ, ᱟᱨ ᱰᱨᱚᱭᱤᱝ ᱠᱚᱢᱯᱤᱴᱤᱥᱚᱱ ᱠᱚᱫᱚ ᱦᱩᱭ ᱟᱠᱟᱱᱟ ᱱᱟᱦᱟᱜ᱾ ᱱᱤᱛᱚᱜ ᱵᱟᱹᱠᱤ ᱡᱟᱦᱟᱸ ᱱᱟᱦᱟᱜ ᱥᱯᱳᱨᱴᱥ ᱠᱚ ᱵᱟᱹᱠᱤ ᱢᱮᱱᱟᱜᱼᱟ, ᱚᱱᱟ ᱠᱚᱜᱮ ᱵᱚᱱ ᱧᱮᱞᱟ᱾ ᱟᱨ ᱟᱹᱰᱤ ᱦᱚᱲ ᱠᱚ ᱦᱮᱡ ᱥᱟᱸᱜᱮ ᱱᱚᱛᱮ ᱠᱚ ᱫᱩᱲᱩᱵ ᱟᱠᱟᱱᱟ ᱠᱚ, ᱟᱨ ᱦᱟᱱᱛᱮ ᱨᱮ ᱟᱫᱷᱮᱱ ᱠᱚᱫᱚ ᱱᱟᱦᱟᱜ ᱠᱚ ᱛᱩᱧ ᱵᱟᱲᱟᱭᱮᱫᱼᱟ᱾ ᱟᱨ ᱠᱤᱪᱷᱩ ᱜᱷᱟᱹᱲᱤᱡ ᱯᱚᱨᱮ ᱠᱷᱟᱱ ᱱᱟᱦᱟᱜ ᱟᱨᱦᱚᱸ ᱚᱞ ᱪᱤᱠᱤ ᱦᱮᱯᱨᱟᱣ ᱠᱚ ᱢᱮᱱᱟᱜᱼᱟ᱾ ᱥᱤᱛᱟ ᱦᱟᱸᱥᱫᱟ ᱛᱤᱠᱤᱱ᱾ ᱦᱳᱭ, ᱧᱮᱞ ᱧᱮᱞ ᱛᱮᱜᱮ ᱥᱤᱫᱟ ᱦᱟᱸᱥᱫᱟ ᱛᱤᱠᱤᱱ ᱱᱟᱜ ᱠᱤᱱ ᱛᱩᱧ ᱞᱟᱹᱜᱤᱫ᱾ ᱟᱨ ᱱᱚᱣᱟ ᱥᱟᱶ ᱥᱟᱶᱛᱮ ᱠᱩᱲᱤ ᱵᱚᱭᱦᱟ ᱠᱚ ᱞᱟᱹᱜᱤᱫ ᱱᱚᱜᱼᱚᱭ ᱟᱹᱰᱤ ᱮ ᱵᱤᱴᱤ, ᱮᱭ, ᱡᱷᱤ ᱦᱮᱡ ᱟᱠᱟᱱᱟ, ᱡᱷᱤ ᱵᱤᱴᱤ? ᱦᱮᱸ? ᱥᱟᱨᱚ ᱡᱷᱤ ᱵᱤᱴᱤ᱾ ᱟᱨᱮ ᱦᱚᱯᱚᱱ ᱴᱩ᱾ ᱩᱠᱩᱨ, ᱩᱠᱩᱨ, ᱚᱠᱟᱨᱮ ᱢᱮᱱᱟᱭᱟ? ᱚᱲᱟᱜ ᱨᱮ? ᱵᱟᱭ ᱦᱮᱡ ᱟᱠᱟᱱᱟᱭ? ᱱᱚᱣᱟ ᱫᱚ ᱱᱟᱜ ᱢᱤᱫ ᱫᱷᱟᱣ ᱜᱮ ᱱᱟᱜ ᱛᱩᱧᱩᱜᱚᱜᱼᱟ᱾ ᱵᱟᱹᱧ ᱧᱮᱞ ᱧᱟᱢ ᱟᱠᱟᱫᱮᱭᱟ᱾ ᱵᱟᱦᱟ ᱜᱟᱲ᱾ ᱟᱯᱮ ᱱᱟᱥᱮᱱᱟᱜ ᱟᱹᱰᱤ ᱱᱟᱯᱟᱭ᱾ ᱱᱤᱛᱚᱜ ᱫᱚ ᱱᱟᱜ ᱪᱤᱞᱤᱧ ᱛᱩᱧ ᱦᱮᱯᱨᱟᱣ ᱨᱮᱫᱚ ᱱᱟᱜ ᱠᱤᱱ ᱱᱟᱥᱮᱱᱟᱜ ᱵᱚᱱ ᱥᱟᱭᱤᱰ ᱧᱚᱜᱚᱜ ᱢᱟ ᱛᱟᱵᱚᱱ, ᱪᱮᱫᱟᱜ ᱥᱮ ᱡᱟᱦᱟᱸᱭ ᱠᱚᱜᱮ ᱚᱞ ᱪᱤᱠᱤ ᱦᱮᱯᱨᱟᱣ ᱨᱮ ᱥᱮᱞᱮᱫᱚᱜ ᱥᱟᱱᱟᱭᱮᱫ ᱯᱮᱭᱟ, ᱮᱱᱠᱷᱟᱱ ᱡᱟᱦᱟᱸ ᱚᱱᱮ ᱯᱞᱟᱥᱴᱤᱠ ᱯᱟᱹᱴᱭᱟᱹ ᱢᱮᱱᱟᱜᱼᱟ, ᱚᱸᱰᱮ ᱨᱟᱢᱪᱚᱸᱫᱽᱨᱚ ᱥᱚᱨᱮᱱᱮ ᱛᱟᱺᱜᱤ ᱟᱠᱟᱫ ᱯᱮᱭᱟ᱾ 5 ᱴᱤᱬᱤᱡ ᱠᱷᱟᱱ ᱜᱮ ᱛᱩᱧᱮᱭᱟ ᱵᱤᱢᱞᱟ ᱴᱩᱰᱩ ᱛᱤᱠᱤᱱ᱾ ᱢᱟᱲᱟᱝ ᱨᱮ ᱛᱮᱦᱮᱧ ᱞᱮᱠᱟᱱ ᱢᱟᱹᱦᱤᱛ ᱨᱮᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱚᱱᱟ ᱫᱚ ᱛᱟᱵᱚᱱ ᱚᱞᱪᱤᱠᱤ ᱦᱮᱯᱨᱟᱣ ᱨᱮᱫᱚ ᱠᱟᱹᱴᱤᱡ ᱦᱚᱸ ᱯᱮ ᱟᱞᱚᱯᱮ ᱯᱟᱪᱷᱟᱜᱚᱜᱼᱟ᱾ ᱩᱱᱠᱩ ᱞᱟᱹᱜᱤᱫ ᱫᱚ ᱡᱚᱛᱚ ᱦᱚᱲ ᱯᱮᱱ ᱯᱮ ᱧᱟᱢᱮᱭᱟ, ᱯᱮᱱ ᱯᱮ ᱧᱟᱢᱮᱭᱟ᱾ ᱟᱯᱮ ᱛᱩᱧ ᱢᱟᱲᱟᱝ ᱨᱮ ᱟᱹᱵᱤᱱᱟᱜ ᱧᱩᱛᱩᱢ ᱱᱟᱜ ᱞᱟᱹᱭ ᱧᱚᱜ ᱵᱤᱱ᱾ ᱨᱟᱱᱤ ᱢᱩᱨᱢᱩ᱾ ᱟᱹᱛᱩ ᱫᱚ ᱯᱟᱹᱨᱥᱩᱰᱤ, ᱴᱟᱴᱟ᱾ ᱨᱟᱱᱤ ᱢᱩᱨᱢᱩ ᱟᱨ ᱟᱹᱛᱩ ᱛᱟᱹᱠᱤᱱ ᱫᱚ ᱱᱟᱜ ᱦᱩᱭᱩᱜ ᱠᱟᱱᱟ ᱯᱩᱨᱥᱩᱰᱤ, ᱡᱟᱦᱟᱸ ᱡᱮ ᱴᱟᱴᱟᱱᱚᱜᱚᱨ ᱡᱟᱢᱥᱮᱫᱽᱯᱩᱨ ᱥᱮᱫ ᱠᱷᱚᱱᱟᱜ ᱠᱤᱱ ᱥᱮᱴᱮᱨ ᱟᱠᱟᱱᱟ ᱛᱟᱵᱚᱱ᱾ ᱢᱟ ᱮᱱᱠᱷᱟᱱ ᱧᱮᱞᱟᱵᱚᱱ᱾ ᱵᱩᱡᱷᱟᱹᱜ ᱠᱟᱱᱟ, ᱴᱟᱴᱟ ᱨᱮᱱ ᱫᱚ ᱟᱹᱰᱤ ᱡᱳᱨ ᱠᱚ ᱡᱚᱢᱟ ᱟᱴᱟ, ᱚᱱᱟ ᱛᱮᱜᱮ ᱟᱹᱰᱤ ᱡᱷᱟᱹᱞ ᱠᱤᱱ ᱴᱩᱴᱤ ᱠᱮᱜᱼᱟ᱾ ᱚᱱᱟ ᱥᱟᱶᱛᱮ ᱱᱤᱛᱚᱜ ᱫᱚ ᱱᱟᱜ ᱱᱚᱣᱟ ᱡᱤᱞᱤᱧ ᱛᱩᱧ ᱦᱮᱯᱨᱟᱣ ᱨᱮ ᱵᱷᱟᱜᱽ ᱦᱟᱛᱟᱣ ᱫᱟᱲᱮᱭᱟᱜᱼᱟ ᱵᱚᱱ᱾ ᱩᱥᱟᱹᱨᱟ ᱥᱟᱺᱦᱤᱡ ᱜᱚᱰᱟ ᱫᱷᱟᱨᱮ ᱛᱮᱵᱚᱱ ᱥᱮᱴᱮᱨᱚᱜᱼᱟ᱾ ᱩᱥᱟᱹᱨᱟ ᱥᱟᱺᱦᱤᱡ᱾ ᱦᱮᱸ ᱛᱮ, ᱴᱷᱤᱠᱟᱹ ᱞᱮ ᱵᱟᱢ ᱡᱤᱞᱤᱧ ᱛᱩᱧ ᱫᱟᱲᱮᱭᱟᱜᱼᱟ ᱢᱮᱱᱛᱮ? ᱞᱟᱭᱤᱱ ᱩᱛᱟᱹᱨᱚᱜᱼᱟ ᱥᱤᱥᱩ ᱥᱚᱢᱨᱟᱴ ᱞᱟᱹᱜᱤᱫ᱾ ᱠᱩᱲᱤ ᱵᱚᱭᱦᱟ ᱠᱚ᱾ ᱱᱚᱛᱮ ᱨᱮᱫᱚ ᱱᱟᱦᱟᱜ ᱚᱞᱪᱤᱠᱤ ᱦᱮᱯᱨᱟᱣ ᱠᱚᱢᱯᱤᱴᱤᱥᱚᱱ ᱨᱮ ᱯᱟᱨᱴᱤᱥᱤᱯᱮᱴ ᱠᱚ ᱦᱟᱛᱟᱣ ᱠᱟᱜᱼᱟ᱾ ᱟᱨ ᱦᱟᱱᱛᱮ ᱫᱚ ᱱᱚᱣᱟ ᱵᱟᱢ ᱡᱚᱢᱟ, ᱵᱟᱢ ᱡᱚᱢᱟ᱾ ᱮᱰᱵᱷᱟᱱᱥ ᱢᱟ ᱪᱟᱞᱟᱣᱮᱱ ᱜᱮᱭᱟ᱾ ᱯᱨᱟᱭᱢᱟᱨᱤ ᱞᱮᱵᱮᱞ ᱨᱮ ᱡᱩᱫᱤ ᱟᱯᱮ ᱵᱤᱱᱤᱰ ᱚᱞ ᱥᱟᱱᱟᱭᱮᱫ ᱯᱮᱭᱟ, ᱤᱱᱟᱹᱠᱷᱟᱱ ᱨᱟᱢᱪᱚᱸᱫᱽᱨᱚ ᱥᱚᱨᱮᱱ ᱥᱟᱞᱟᱜ ᱧᱟᱯᱟᱢ ᱯᱮ᱾ ᱩᱱᱤ ᱴᱷᱮᱱ ᱠᱷᱚᱱ ᱱᱚᱱᱚᱞ ᱢᱟᱱᱮ ᱯᱮᱱ ᱦᱟᱛᱟᱣ ᱯᱮ, ᱟᱨ ᱤᱱᱟᱹ ᱯᱚᱨᱮ ᱯᱨᱟᱭᱢᱟᱨᱤ ᱞᱮᱵᱮᱞᱟᱜ ᱠᱩᱠᱞᱤ ᱥᱟᱠᱟᱢ ᱨᱟᱢᱪᱚᱸᱫᱽᱨᱚ ᱥᱚᱨᱮᱱ ᱴᱷᱮᱱ ᱠᱷᱚᱱ ᱦᱟᱛᱟᱣ ᱯᱮ᱾ ᱯᱷᱩᱲᱩᱜ ᱯᱟᱛᱲᱟ ᱨᱮ ᱥᱩᱭᱩ ᱞᱟᱹᱜᱤᱫ ᱱᱟᱥᱮᱱᱟᱜ ᱜᱤᱫᱽᱨᱟᱹ ᱠᱚᱵᱚᱱ ᱥᱟᱢᱲᱟᱣ ᱧᱚᱜ ᱠᱚᱣᱟ᱾ ᱵᱟᱹᱵᱩ, ᱵᱟᱹᱵᱩ, ᱨᱮᱰᱤ ᱜᱮᱭᱟ ᱵᱤᱱ ᱛᱚ? ᱮᱠ, ᱫᱩᱭ᱾ ᱡᱚᱞᱫᱤ ᱠᱟᱹᱴᱤᱡ᱾ ᱟᱯᱮ ᱞᱟᱭᱤᱴ ᱠᱚᱨᱮ ᱫᱚ ᱠᱮᱢᱮᱨᱟ ᱯᱷᱳᱠᱟᱥ ᱧᱚᱜ ᱢᱟ᱾ ᱟᱨ ᱱᱚᱣᱟ ᱯᱷᱩᱴᱵᱚᱞ ᱠᱚ ᱞᱟᱹᱜᱤᱫ ᱵᱮᱞᱩᱱ ᱠᱚ ᱵᱟᱹᱠᱤ ᱡᱚᱞᱫᱤ ᱠᱟᱹᱴᱤᱡ᱾ ᱟᱫᱚ ᱱᱚᱣᱟ ᱡᱟᱦᱟᱸ ᱛᱤᱱᱟᱹᱜ ᱪᱟᱵᱟᱜᱼᱟ, ᱚᱱᱟ ᱯᱚᱨᱮ ᱠᱷᱟᱱ ᱜᱮ ᱱᱟᱦᱟᱜ᱾ ᱠᱟᱠᱤ ᱡᱚᱞᱫᱤ, ᱠᱟᱠᱤ ᱡᱚᱞᱫᱤ᱾ ᱯᱨᱟᱭᱢᱟᱨᱤ ᱞᱮᱵᱮᱞ ᱨᱮ ᱡᱟᱦᱟᱸ ᱛᱤᱱᱟᱹᱜ ᱜᱮ ᱠᱩᱲᱤ ᱠᱩᱲᱤ ᱠᱚ ᱟᱨ ᱠᱚᱲᱟ ᱠᱚ ᱠᱟᱠᱤ ᱡᱚᱞᱫᱤ᱾ ᱠᱟᱠᱤ ᱡᱚᱞᱫᱤ, ᱠᱟᱠᱤ᱾ ᱠᱟᱠᱤ ᱵᱟᱥ, ᱠᱟᱠᱤ ᱦᱩᱭᱮᱱ ᱛᱟᱢᱟ, ᱡᱚᱞᱫᱤ᱾ ᱟᱨ ᱚᱱᱟ ᱥᱟᱶ ᱥᱟᱶᱛᱮ ᱵᱩᱨᱩ ᱯᱟᱛᱟ ᱠᱚᱢᱯᱤᱴᱤᱥᱚᱱ ᱪᱟᱵᱟ ᱥᱟᱶ ᱥᱟᱶ ᱛᱮᱜᱮ ᱱᱟᱦᱟᱜ ᱠᱩᱲᱤ ᱵᱚᱭᱦᱟ ᱠᱚ ᱞᱟᱹᱜᱤᱫ ᱵᱮᱞᱩᱱ ᱯᱷᱩᱴᱟᱹᱣ ᱨᱟᱹᱥᱠᱟᱹ ᱫᱚᱦᱚ ᱠᱟᱱᱟ᱾ ᱯᱨᱟᱭᱢᱟᱨᱤ ᱞᱮᱵᱮᱞ ᱨᱮ ᱡᱟᱦᱟᱸ ᱛᱤᱱᱟᱹᱜ ᱜᱮ ᱛᱟᱵᱚᱱ ᱢᱮᱱᱟᱜ ᱵᱚᱱᱟ, ᱠᱩᱲᱤ ᱵᱚᱭᱦᱟ ᱠᱚ ᱟᱨ ᱠᱚᱲᱟ ᱵᱚᱭᱦᱟ ᱠᱚ᱾ ᱦᱟᱱᱤ ᱴᱷᱮᱱ᱾ ᱡᱟᱦᱟᱸᱭ ᱜᱮ ᱱᱟᱜ ᱠᱤᱱ ᱦᱩᱭ ᱠᱮᱜᱼᱟ, ᱟᱹᱵᱤᱱ ᱫᱚ ᱯᱷᱤᱱᱤᱥᱤᱝ ᱯᱚᱭᱮᱱᱴ ᱛᱮ ᱥᱮᱱᱚᱜ ᱵᱤᱱ ᱟᱨ ᱟᱹᱵᱤᱱᱟᱜ ᱚᱸᱰᱮ ᱧᱮᱞᱚᱜᱚᱜᱼᱟ ᱪᱮᱫ ᱞᱮᱠᱟ ᱠᱚᱨᱟᱣ ᱦᱩᱭ ᱠᱟᱱᱟ᱾ ᱚᱱᱠᱟ ᱜᱮ᱾ ᱦᱚᱸ ᱵᱷᱟᱭ, ᱩᱱᱟᱹᱜ ᱜᱟᱡᱟᱵ ᱜᱮ ᱱᱟ ᱠᱩᱥᱤ ᱠᱟᱱᱟ᱾ ᱵᱩᱨᱩ ᱯᱟᱛᱟ ᱨᱮᱥ ᱨᱮ᱾ ᱧᱩᱛᱩᱢ ᱞᱟᱹᱭ ᱵᱤᱱ᱾ ᱦᱤᱨᱟ ᱢᱩᱨᱢᱩ ᱦᱟᱸᱥᱫᱟ᱾ ᱦᱤᱨᱟ ᱢᱩᱨᱢᱩ ᱦᱟᱸᱥᱫᱟ᱾ ᱦᱤᱨᱟ ᱢᱩᱨᱢᱩ ᱦᱟᱸᱥᱫᱟ᱾ ᱰᱟᱱᱥ ᱠᱚᱢᱯᱤᱴᱤᱥᱚᱱ ᱞᱟᱹᱜᱤᱫ ᱡᱟᱦᱟᱸᱭ ᱜᱮ ᱱᱟᱜ ᱨᱮᱠᱚᱨᱰ ᱰᱟᱱᱥ ᱠᱤᱱ ᱫᱮᱠᱷᱟᱣᱟ ᱟᱨ ᱚᱱᱠᱟ ᱜᱮ ᱟᱹᱰᱤ ᱜᱟᱱ ᱰᱟᱱᱥ ᱡᱟᱦᱟᱸᱭ ᱜᱮ ᱱᱟᱜ ᱠᱩᱲᱤ ᱵᱚᱭᱦᱟ ᱠᱚ ᱟᱨ ᱠᱚᱲᱟ ᱵᱚᱭᱦᱟ ᱠᱚ ᱡᱩᱫᱤ ᱰᱟᱱᱥ ᱨᱮ ᱤᱪᱪᱷᱩᱠ ᱛᱟᱯᱮ ᱢᱮᱱᱟᱜᱼᱟ ᱟᱨ ᱡᱟᱦᱟᱱᱟᱜ ᱯᱮ ᱥᱟᱯᱲᱟᱣ ᱟᱠᱟᱫ ᱛᱟᱵᱚᱱ, ᱩᱥᱟᱹᱨᱟ ᱥᱟᱺᱦᱤᱡ ᱟᱯᱮᱭᱟᱜ ᱧᱩᱛᱩᱢ ᱱᱟᱜ ᱚᱞᱚᱜᱚᱜ ᱠᱟᱱᱟ᱾ ᱟᱫᱚ ᱟᱹᱞᱤᱧ ᱴᱷᱮᱱ ᱦᱚᱸ ᱯᱮ ᱠᱚᱱᱴᱟᱠᱴᱟ᱾ ᱟᱨ ᱠᱚᱱᱴᱟᱠᱴ ᱱᱚᱢᱵᱚᱨ ᱫᱚ ᱱᱟᱜ ᱦᱩᱭᱩᱜ ᱠᱟᱱᱟ ᱦᱮᱸ, ᱟᱹᱰᱤ ᱱᱟᱯᱟᱭ᱾ ᱱᱚᱰᱮ ᱧᱩᱛᱩᱢ ᱱᱟᱥᱮᱱᱟᱜ ᱚᱞ ᱧᱚᱜ ᱵᱤᱱ᱾ ᱯᱷᱩᱲᱩᱜ ᱯᱟᱛᱲᱟ ᱢᱤᱱᱤᱴ ᱥᱟᱨᱮᱡ ᱟᱠᱟᱱᱟ᱾ ᱟᱯᱮ 2 ᱢᱤᱱᱤᱴ ᱵᱷᱤᱛᱟᱹᱨ ᱛᱮ ᱩᱥᱟᱹᱨᱟ ᱫᱷᱟᱨᱟ ᱠᱚᱢᱯᱞᱤᱴ ᱵᱟᱲᱟ ᱛᱮ ᱱᱚᱣᱟ ᱥᱴᱟᱨᱴᱤᱝ ᱯᱚᱭᱮᱱᱴ ᱛᱮᱯᱮ ᱟᱹᱜᱩ ᱠᱟᱜᱼᱟ ᱟᱨ ᱟᱯᱮᱭᱟᱜ ᱧᱩᱛᱩᱢ ᱱᱟᱜ ᱯᱮ ᱞᱟᱹᱭ ᱧᱚᱜᱟ᱾ ᱯᱷᱩᱲᱩᱜ ᱯᱟᱛᱲᱟ ᱨᱮᱥ ᱪᱟᱵᱟᱜ ᱥᱟᱶ ᱥᱟᱶ ᱛᱮᱜᱮ ᱠᱩᱲᱤ ᱵᱚᱭᱦᱟ ᱠᱚ ᱞᱟᱹᱜᱤᱫ ᱵᱮᱞᱩᱱ ᱯᱷᱩᱴᱟᱹᱣ ᱱᱟᱜ ᱫᱚᱦᱚ ᱟᱠᱟᱱᱟ᱾ ᱟᱯᱮ ᱯᱷᱩᱲᱩᱜ ᱯᱟᱹᱴᱤ ᱧᱚᱜ ᱦᱚᱪᱚᱭ ᱢᱮ ᱟᱨ ᱱᱚᱣᱟ ᱚᱪᱚᱜ ᱯᱮ, ᱦᱮᱸ ᱪᱮ? ᱦᱚᱸ, ᱟᱪᱪᱷᱟ, ᱚᱱᱟ ᱦᱚᱸ ᱢᱮᱛᱟ ᱠᱚᱢ ᱯᱟᱹᱴᱤ ᱠᱟᱜ ᱢᱟ ᱚᱱᱟ᱾ ᱟᱢᱟᱜ ᱯᱟᱹᱴᱤ ᱢᱟ ᱟᱢᱟᱜ᱾ ᱫᱮ ᱛᱚᱵᱮ ᱟᱹᱞᱤᱧ᱾ ᱩᱥᱟᱹᱨᱟ ᱥᱮ ᱵᱮᱱᱟᱣ ᱠᱟᱛᱮ ᱱᱚᱰᱮ ᱱᱟᱜ ᱵᱚᱱ ᱥᱴᱮᱰᱤᱝ ᱯᱚᱭᱮᱱᱴ ᱫᱚᱵᱚᱱ ᱟᱹᱜᱩ ᱠᱟᱜᱼᱟ ᱟᱨ ᱟᱯᱮᱭᱟᱜ ᱧᱩᱛᱩᱢ ᱱᱟᱜ ᱱᱚᱰᱮ ᱚᱞᱚᱜᱚᱜ ᱠᱟᱱᱟ᱾ ᱨᱟᱡᱮᱥ ᱜᱚᱢᱠᱮ ᱛᱟᱹᱠᱤᱱ ᱠᱤᱱ ᱚᱞᱮᱜᱼᱟ ᱱᱟᱜ ᱧᱩᱛᱩᱢ ᱫᱚ᱾ ᱪᱷᱟᱹᱴᱭᱟᱹᱨᱟ, ᱚᱱᱟ ᱥᱟᱶ ᱥᱟᱶᱛᱮ ᱱᱟᱜ ᱟᱯᱮ ᱥᱤᱨᱯᱟᱹ ᱪᱟᱯᱟᱞ ᱟᱠᱷᱲᱟ ᱱᱟᱜ ᱵᱚᱱ ᱟᱠᱷᱲᱟ ᱛᱮ ᱱᱟᱜ ᱵᱚᱞᱚᱱ ᱢᱟ ᱛᱟᱵᱚᱱ᱾ ᱟᱨ ᱢᱟ ᱮᱱᱠᱷᱟᱱ ᱱᱤᱛᱚᱜ ᱫᱚ ᱵᱮᱞᱩᱱ ᱯᱷᱩᱴᱟᱹᱣ ᱨᱮᱥ ᱮᱛᱚᱦᱚᱵᱚᱜ ᱞᱟᱹᱜᱤᱫ ᱟᱨᱦᱚᱸ ᱡᱩᱫᱤ ᱡᱟᱦᱟᱸᱭ ᱜᱮ ᱱᱚᱣᱟ ᱵᱮᱞᱩᱱ ᱯᱷᱩᱴᱟᱹᱣ ᱨᱮ ᱥᱮᱞᱮᱫᱚᱜ ᱥᱟᱱᱟᱭᱮᱫ ᱵᱚᱱᱟ, ᱮᱱᱠᱷᱟᱱ ᱮᱠᱴᱤᱵᱷ ᱢᱮᱢᱵᱟᱨ ᱠᱚ ᱟᱯᱮ ᱵᱮᱞᱩᱱ ᱯᱮ ᱮᱢ ᱫᱟᱲᱮᱭᱟᱠᱚᱣᱟ᱾ ᱵᱮᱞᱩᱱ, ᱚᱠᱟᱭᱮᱱᱟ ᱵᱮᱞᱩᱱ? ᱠᱚᱢᱮᱱᱴ ᱨᱤᱠᱥ ᱵᱟᱭ ᱦᱟᱛᱟᱣᱟ᱾ ᱟᱹᱜᱩᱭ ᱢᱮ, ᱟᱹᱜᱩᱭ ᱢᱮ ᱡᱚᱞᱫᱤ᱾ ᱡᱟᱦᱟᱸ ᱛᱤᱱᱟᱹᱜ ᱜᱮ ᱥᱮᱨᱮᱧ ᱦᱮᱯᱨᱟᱣ ᱟᱨ ᱰᱟᱱᱥ ᱦᱮᱯᱨᱟᱣ ᱨᱮ ᱡᱟᱦᱟᱸ ᱛᱤᱱᱟᱹᱜ ᱜᱮ ᱛᱟᱵᱚᱱ ᱱᱚᱣᱟ ᱡᱟᱦᱟᱸᱭ ᱠᱚ ᱴᱷᱮᱱ ᱡᱩᱫᱤ ᱵᱮᱞᱩᱱ ᱵᱟᱹᱱᱩᱜᱼᱟ, ᱮᱱᱠᱷᱟᱱ ᱫᱚ ᱵᱟᱦᱨᱮ ᱚᱰᱚᱠᱚᱜ ᱢᱟ᱾ ᱵᱟᱨᱟᱭ ᱩᱯᱚᱨ, ᱵᱟᱨᱟᱭ ᱩᱯᱚᱨ᱾ ᱫᱟᱲᱮ, ᱫᱟᱲᱮ ᱵᱟᱯᱮ ᱧᱟᱢᱟ᱾ ᱮᱱᱠᱷᱟᱱ ᱫᱚ ᱱᱟᱜ ᱫᱟᱣ ᱫᱚ ᱱᱟᱜ ᱞᱮ ᱮᱢᱟ ᱯᱮᱭᱟ᱾ ᱨᱮᱰᱤ ᱛᱚ ᱵᱟᱱᱟᱨ ᱴᱤᱢ? ᱯᱩᱨᱟᱹ ᱨᱮᱰᱤ ᱛᱚ? ᱛᱤ ᱠᱚ ᱱᱚᱝᱠᱟ ᱯᱮ᱾ ᱵᱟᱥ, ᱟᱯᱮ ᱦᱚᱸ ᱨᱮᱰᱤ ᱛᱚ? ᱟᱯᱮ ᱜᱮ ᱥᱟᱯᱳᱨᱴ ᱯᱮ᱾ ᱟᱢᱟ ᱴᱷᱤᱠ ᱜᱮᱭᱟ᱾ ᱢᱟ ᱛᱚᱵᱮ, ᱦᱮᱸ? ᱮᱠ, ᱫᱩᱭ, ᱨᱮᱰᱤ, ᱥᱴᱟᱨᱴ᱾ ᱮᱦᱚᱵᱟ ᱟᱥᱲᱟ ᱨᱮᱱ ᱯᱟᱹᱴᱷᱩᱣᱟᱹ ᱠᱚ ᱱᱤᱡᱮ ᱱᱤᱡᱮᱛᱮ ᱵᱷᱟᱹᱵᱤ ᱠᱟᱛᱮ, ᱢᱚᱱᱮ ᱠᱟᱛᱮ ᱟᱯᱮ ᱦᱚᱸᱯᱮ ᱵᱮᱨᱮᱫᱼᱟ ᱛᱟᱵᱚᱱ ᱟᱨ ᱱᱮᱦᱚᱨ ᱨᱮᱯᱮ ᱥᱮᱞᱮᱫᱚᱜᱼᱟ ᱛᱟᱵᱚᱱ᱾ ᱱᱚᱣᱟ ᱫᱚ ᱟᱹᱰᱤ ᱢᱟᱨᱟᱝ ᱱᱮᱦᱚᱨ ᱠᱟᱱᱟ ᱟᱵᱚ ᱥᱟᱱᱛᱟᱲ ᱠᱚᱣᱟᱜ, ᱯᱟᱹᱴᱷᱩᱣᱟᱹ ᱠᱚᱣᱟᱜ ᱛᱟᱵᱚᱱ᱾ ᱵᱚᱱ ᱧᱮᱞᱮᱜᱼᱟ᱾ ᱟᱫᱚ ᱱᱚᱝᱠᱟᱱ ᱜᱮ ᱟᱨᱦᱚᱸ ᱮᱞᱵᱟᱢ ᱦᱟᱸᱜ ᱠᱚ ᱥᱮᱴᱮᱨᱟ ᱛᱟᱵᱚᱱ᱾ ᱟᱫᱚ ᱚᱱᱟ ᱛᱟᱞᱟᱨᱮ ᱡᱟᱦᱟᱸ ᱵᱤᱥᱠᱩᱴ ᱫᱟᱹᱲ ᱦᱮᱯᱨᱟᱣ ᱦᱩᱭ ᱞᱮᱱ ᱠᱩᱲᱤ ᱜᱤᱫᱽᱨᱟᱹ ᱠᱚ, ᱮᱧᱡᱮᱞ ᱴᱩᱰᱩ ᱟᱨ ᱪᱟᱢᱯᱟ ᱥᱚᱨᱮᱱ, ᱡᱟᱦᱟᱸ ᱨᱮᱜᱮ ᱢᱮᱱᱟᱜ ᱵᱤᱱᱟ, ᱟᱹᱵᱤᱱ ᱛᱟᱵᱚᱱ ᱥᱴᱮᱡ ᱛᱮ ᱦᱤᱡᱩᱜ ᱵᱤᱱ᱾ ᱠᱩᱲᱤ ᱠᱚᱣᱟᱜ ᱵᱤᱥᱠᱩᱴ ᱨᱮᱥ᱾ ᱫᱚ ᱫᱮᱵᱚᱱ ᱵᱟᱹᱜᱤᱭᱟ, ᱚᱞᱚᱜ ᱯᱟᱲᱦᱟᱣ ᱫᱮᱵᱚᱱ ᱥᱮᱬᱟᱭᱟ᱾ ᱦᱟᱺᱰᱤ ᱧᱩ ᱫᱚ ᱫᱮᱵᱚᱱ ᱵᱟᱹᱜᱤᱭᱟ, ᱚᱞᱚᱜ ᱯᱟᱲᱦᱟᱣ ᱫᱮᱵᱚᱱ ᱥᱮᱬᱟᱭᱟ᱾ ᱡᱟᱹᱛᱤ ᱫᱷᱚᱨᱚᱢ ᱢᱟᱞᱚᱴᱚᱜ ᱠᱟᱱᱟ, ᱫᱮᱵᱚᱱ ᱨᱚᱯᱷᱟ ᱫᱚᱦᱚᱭᱟ᱾ ᱡᱟᱹᱛᱤ ᱫᱷᱚᱨᱚᱢ ᱢᱟᱞᱚᱴᱚᱜ ᱠᱟᱱᱟ, ᱫᱮᱵᱚᱱ ᱨᱚᱯᱷᱟ ᱫᱚᱦᱚᱭᱟ᱾ ᱛᱤᱠᱤᱱᱟᱜ ᱛᱤ ᱛᱮ ᱮᱢᱚᱜᱚᱜᱼᱟ᱾ ᱟᱹᱰᱤ ᱟᱹᱰᱤ ᱥᱟᱨᱦᱟᱣ ᱟᱹᱞᱤᱧ ᱥᱮᱫ ᱠᱷᱚᱱ᱾ ᱛᱟᱨᱟᱱ ᱦᱟᱸᱥᱫᱟ, ᱡᱟᱦᱟᱸ ᱨᱮᱜᱮ ᱢᱮᱱᱟᱢᱟ ᱛᱟᱵᱚᱱ, ᱩᱥᱟᱹᱨᱟᱢ ᱦᱤᱡᱩᱜᱼᱟ ᱥᱴᱮᱡ ᱛᱮ, ᱵᱟᱝᱠᱷᱟᱱ ᱫᱚ ᱟᱡ ᱨᱮᱱ ᱟᱭᱳ, ᱟᱡ ᱨᱮᱱ ᱵᱟᱵᱟ ᱠᱚ ᱡᱩᱫᱤ ᱢᱮᱱᱟᱜ ᱠᱚ ᱠᱷᱟᱱ ᱫᱚ ᱩᱥᱟᱹᱨᱟ ᱯᱮ ᱦᱤᱡᱩᱜᱼᱟ᱾ ᱪᱮᱠᱟᱛᱮ ᱱᱚᱰᱮ ᱥᱤᱨᱯᱷᱟᱹ ᱵᱟᱝ ᱤᱫᱤ ᱞᱮᱠᱷᱟᱱ ᱱᱟᱜ ᱟᱹᱲᱡᱷᱟᱹᱜᱼᱟ ᱱᱟᱜ᱾ ᱟᱫᱚ ᱨᱤᱛᱩ ᱦᱟᱸᱥᱫᱟ ᱟᱦᱟᱨ ᱴᱚᱞᱟ ᱢᱮᱱᱟᱭ ᱛᱟᱵᱚᱱ, ᱩᱱᱤ ᱯᱨᱚᱛᱷᱚᱢ ᱥᱤᱨᱯᱷᱟᱹ ᱨᱟᱢᱪᱚᱸᱫᱽᱨᱚ ᱥᱚᱨᱮᱱ ᱛᱤᱠᱤᱱᱟᱜ ᱛᱤ ᱛᱮ ᱮᱢᱚᱜᱚᱜᱼᱟ᱾ ᱨᱟᱢᱪᱚᱸᱫᱽᱨᱚ ᱥᱚᱨᱮᱱ ᱥᱮᱠᱴᱚᱨ 12 ᱠᱷᱚᱱ ᱠᱤᱱ ᱥᱮᱴᱮᱨ ᱟᱠᱟᱱᱟ᱾ ᱟᱹᱰᱤ ᱢᱟᱨᱟᱝ ᱚᱞᱪᱤᱠᱤ ᱫᱩᱞᱟᱹᱲᱤᱭᱟᱹ ᱛᱟᱵᱚᱱ᱾ ᱟᱨ ᱥᱟᱶᱛᱮ ᱵᱟᱲᱟᱭ ᱜᱮᱭᱟᱵᱚᱱ ᱢᱟᱨᱮ ᱢᱟᱪᱮᱫ 1984 ᱠᱷᱚᱱ ᱪᱷᱩᱴᱟᱹᱣ ᱚᱞᱪᱤᱠᱤ ᱫᱚᱥᱟᱨ ᱥᱤᱨᱯᱟᱹ ᱠᱟᱨᱟᱱ ᱦᱟᱸᱥᱫᱟ᱾ ᱡᱟᱦᱟᱸ ᱛᱤᱱᱟᱹᱜ ᱥᱤᱨᱯᱟᱹ ᱯᱮ ᱦᱟᱢᱮᱴ ᱠᱮᱫ ᱛᱟᱵᱚᱱ, ᱟᱯᱮ ᱫᱚ ᱟᱯᱮᱭᱟᱜ ᱡᱟᱭᱜᱟ ᱦᱟᱛᱟᱣ ᱯᱮ᱾ ᱵᱚᱱ ᱵᱤᱫᱩ ᱪᱟᱸᱫᱟᱱ, ᱫᱟᱲᱮ ᱜᱮ ᱫᱷᱚᱱ ᱟᱨ ᱠᱷᱮᱨᱣᱟᱲ ᱵᱤᱨ ᱞᱮᱠᱟᱱ ᱯᱚᱛᱚᱵ ᱠᱚᱵᱚᱱ ᱥᱟᱵᱟ᱾ ᱟᱫᱚ ᱚᱱᱠᱟ ᱜᱮ ᱟᱵᱚᱨᱮᱱ ᱛᱤᱨᱞᱟᱹ ᱠᱚ ᱢᱮᱱᱟᱜ ᱠᱚᱣᱟ, ᱡᱟᱦᱟᱸ ᱚᱞᱪᱤᱠᱤ ᱛᱮ ᱚᱞ ᱨᱮᱱᱟᱜ ᱨᱟᱹᱥᱠᱟᱹ ᱢᱮᱱᱟᱜ ᱛᱟᱠᱚ᱾ ᱟᱵᱚ ᱡᱟᱦᱟᱸ ᱵᱚᱱ ᱡᱟᱹᱯᱤᱫ ᱟᱠᱟᱫᱼᱟ, ᱵᱮᱨᱮᱫ ᱨᱮᱱᱟᱜ, ᱪᱮᱸᱜᱷᱟ ᱨᱮᱱᱟᱜ ᱨᱟᱹᱥᱠᱟᱹ ᱛᱟᱠᱚ ᱢᱮᱱᱟᱜᱼᱟ᱾ ᱟᱫᱚ ᱱᱩᱭ ᱦᱚᱯᱚᱱ ᱢᱟᱹᱭ ᱠᱩᱠᱢᱩᱭ ᱚᱱᱚᱞᱤᱭᱟᱹ ᱫᱚ ᱡᱟᱦᱟᱸᱭ ᱫᱚ ᱵᱟᱝ ᱠᱟᱱᱟ ᱛᱟᱵᱚᱱ, ᱟᱵᱚ ᱥᱟᱢᱟᱝ ᱨᱮ ᱢᱮᱱᱟᱭᱟ ᱢᱟᱹᱱᱤᱡ ᱨᱟᱱᱤ ᱢᱩᱨᱢᱩ᱾ ᱟᱫᱚ ᱨᱟᱱᱤ ᱢᱩᱨᱢᱩ ᱜᱮ ᱠᱟᱹᱴᱤᱡ ᱞᱤᱧ ᱮᱢᱟᱭᱟ ᱟᱨ ᱵᱟᱨ ᱯᱮ ᱯᱚᱫ ᱠᱟᱛᱷᱟ ᱟᱵᱚ ᱥᱟᱢᱟᱝ ᱨᱮᱠᱤᱱ ᱟᱸᱡᱚᱢ ᱟᱵᱚᱱᱟ᱾ ᱡᱚᱛᱚ ᱠᱷᱚᱱ ᱢᱟᱲᱟᱝ ᱜᱩᱨᱩ ᱜᱚᱢᱠᱮᱭᱟᱜ ᱯᱟᱸᱡᱟ ᱯᱚᱨᱟᱭᱱᱤ ᱨᱮ ᱤᱧᱟᱹᱜ ᱢᱟᱱᱚᱛ ᱜᱚᱰ ᱡᱚᱦᱟᱨ᱾ ᱥᱟᱶᱛᱮ ᱱᱚᱰᱮ ᱦᱮᱡ ᱥᱮᱴᱮᱨ ᱟᱠᱟᱱ ᱢᱟᱹᱱᱟᱱ ᱯᱮᱲᱟ ᱠᱚ, ᱡᱟᱦᱟᱸ ᱛᱤᱱᱟᱹᱜ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱧᱮᱧᱮᱞᱤᱭᱟᱹ ᱥᱟᱱᱟᱢ ᱠᱚᱜᱮ, ᱤᱧ ᱠᱷᱚᱱ ᱢᱟᱨᱟᱝ ᱠᱚᱫᱚ ᱤᱧᱟᱹᱜ ᱦᱚᱴᱚᱜ ᱰᱚᱵᱚᱜ ᱜᱚᱰ ᱟᱨ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱤᱧᱟᱹᱜ ᱚᱱᱛᱚᱨ ᱜᱟᱹᱦᱤᱨ ᱠᱷᱚᱱ, ᱡᱤᱣᱤ ᱜᱟᱹᱦᱤᱨ ᱠᱷᱚᱱ ᱤᱧᱟᱹᱜ ᱫᱩᱞᱟᱹᱲ ᱛᱷᱩᱢ᱾ ᱤᱧ ᱫᱚ ᱡᱟᱹᱥᱛᱤ ᱠᱟᱨᱛᱮ ᱠᱩᱲᱤ ᱦᱚᱯᱚᱱ ᱠᱚ ᱪᱮᱸᱜᱷᱟᱣ ᱞᱟᱹᱜᱤᱫ ᱜᱤᱧ ᱚᱞᱟ᱾ ᱟᱛᱳ ᱴᱚᱞᱟ ᱨᱮ ᱡᱟᱦᱟᱸ ᱜᱮ ᱥᱟᱹᱨᱤᱭᱟᱜ ᱧᱮᱞᱚᱜ ᱠᱟᱱᱟ, ᱤᱧᱟᱹᱜ ᱢᱮᱫ ᱛᱮ ᱡᱟᱦᱟᱸ ᱜᱤᱧ ᱧᱮᱞᱮᱜᱼᱟ, ᱚᱱᱟ ᱜᱮ ᱵᱤᱪᱟᱹᱨ ᱠᱟᱛᱮ ᱩᱭᱦᱟᱹᱨ ᱠᱩᱠᱢᱩ ᱡᱟᱦᱟᱸ ᱤᱧᱟᱹᱜ ᱢᱚᱱᱮ ᱨᱮ ᱥᱤᱨᱡᱟᱹᱜ ᱛᱤᱧᱟ, ᱚᱱᱟ ᱜᱮ ᱚᱱᱚᱞ ᱛᱟᱞᱟᱛᱮ, ᱠᱟᱹᱦᱱᱤ ᱨᱩᱯ ᱛᱮ, ᱚᱱᱚᱬᱦᱮ ᱨᱩᱯ ᱛᱤᱧ ᱥᱚᱫᱚᱨᱮᱜᱼᱟ᱾ ᱟᱨ ᱡᱚᱛᱚ ᱠᱷᱚᱱ ᱢᱟᱲᱟᱝ ᱠᱟᱛᱷᱟ ᱱᱚᱣᱟ ᱠᱟᱱᱟ, ᱛᱤᱨᱞᱟᱹ ᱦᱚᱯᱚᱱ ᱟᱵᱚ ᱟᱭᱳ ᱦᱚᱲ ᱠᱚ ᱫᱚ ᱟᱹᱰᱤ ᱫᱟᱲᱮ ᱛᱟᱵᱚᱱ, ᱟᱹᱰᱤ ᱞᱮᱠᱟᱱᱟᱜ ᱫᱟᱲᱮ ᱛᱟᱵᱚᱱ ᱢᱮᱱᱟᱜᱼᱟ᱾ ᱢᱮᱱᱠᱷᱟᱱ ᱚᱱᱟ ᱟᱵᱚ ᱱᱤᱡᱮᱛᱮ ᱩᱨᱩᱢ ᱦᱩᱭᱩᱜᱼᱟ, ᱴᱷᱤᱠᱟᱹ ᱦᱩᱭᱩᱜᱼᱟ ᱟᱨ ᱢᱟᱲᱟᱝ ᱥᱮᱫ ᱞᱟᱦᱟ ᱦᱩᱭᱩᱜᱼᱟ᱾ ᱞᱟᱡᱟᱣ, ᱵᱚᱛᱚᱨ, ᱥᱟᱱᱟᱢᱟᱜ ᱫᱮᱭᱟ ᱠᱟᱛᱮᱱ, ᱦᱚᱲ ᱪᱮᱫ ᱠᱚ ᱢᱮᱱᱮᱜᱼᱟ, ᱦᱚᱲ ᱪᱮᱫ ᱠᱚ ᱨᱚᱲᱮᱜᱼᱟ, ᱚᱱᱟ ᱠᱚ ᱵᱟᱝ ᱩᱭᱦᱟᱹᱨ ᱠᱟᱛᱮᱱ ᱟᱵᱚ ᱚᱞ ᱪᱤᱠᱤ ᱵᱚᱱ ᱪᱮᱫ ᱞᱮᱱᱠᱷᱟᱱ ᱟᱹᱰᱤ ᱜᱮ ᱱᱟᱯᱟᱭᱚᱜᱼᱟ᱾ ᱟᱨ ᱟᱹᱰᱤ ᱞᱮᱠᱟᱱᱟᱜ ᱠᱤᱛᱟᱹᱵ ᱯᱩᱛᱷᱤ ᱥᱚᱢᱟᱡᱽ ᱛᱟᱞᱟᱨᱮ ᱡᱟᱦᱟᱸ ᱜᱮ ᱩᱪᱷᱟᱹᱱᱚᱜ ᱠᱟᱱᱟ, ᱱᱚᱣᱟ ᱫᱚ ᱟᱭᱳ ᱦᱚᱲ ᱥᱩᱢᱩᱝ ᱫᱚ ᱵᱟᱝᱟ, ᱵᱟᱵᱟ ᱦᱚᱲ, ᱜᱤᱫᱽᱨᱟᱹ ᱯᱤᱫᱽᱨᱟᱹ ᱥᱟᱱᱟᱢ ᱠᱚ ᱞᱟᱹᱜᱤᱫ ᱜᱮ᱾ ᱟᱵᱚᱣᱟᱜ ᱚᱞ ᱪᱤᱠᱤ ᱵᱚᱱ ᱪᱮᱫ ᱞᱮᱠᱷᱟᱱ ᱟᱵᱚ ᱟᱹᱰᱤᱜᱟᱱ ᱟᱵᱚᱣᱟᱜ ᱥᱚᱢᱟᱡᱽ ᱨᱮᱭᱟᱜ ᱟᱨ ᱡᱮ ᱱᱩᱱᱟᱹᱜ ᱟᱹᱠᱤᱞᱟᱱ ᱠᱤᱛᱟᱹᱵ ᱠᱚ ᱚᱰᱚᱠᱚᱜ ᱠᱟᱱᱟ, ᱥᱟᱱᱟᱢ ᱵᱚᱱ ᱯᱟᱲᱦᱟᱣ ᱞᱮᱠᱷᱟᱱ ᱟᱵᱚᱣᱟᱜ ᱵᱩᱫᱽᱫᱷᱤ ᱟᱹᱠᱤᱞ ᱜᱮᱭᱟᱱ ᱫᱤᱥᱟᱹ ᱛᱟᱵᱚᱱ ᱢᱟᱨᱥᱟᱞᱚᱜᱼᱟ ᱟᱨ ᱟᱹᱰᱤᱜᱟᱱ ᱠᱟᱛᱷᱟ ᱵᱚᱱ ᱵᱟᱰᱟᱭ ᱫᱟᱲᱮᱭᱟᱜᱼᱟ᱾ ᱚᱱᱟ ᱵᱚᱱ ᱵᱟᱰᱟᱭ ᱞᱮᱠᱷᱟᱱ ᱟᱵᱚ ᱵᱚᱱ ᱴᱷᱤᱠᱟᱹᱭᱟ ᱡᱮ ᱚᱠᱟ ᱦᱚᱨ ᱰᱟᱦᱟᱨ ᱛᱮ ᱟᱵᱚ ᱵᱚᱱ ᱛᱟᱲᱟᱢ ᱞᱮᱠᱷᱟᱱ ᱥᱚᱱᱚᱛ ᱦᱚᱨ ᱛᱮ ᱟᱵᱚ ᱵᱚᱱ ᱞᱟᱦᱟᱜᱼᱟ, ᱢᱟᱨᱟᱝᱚᱜᱼᱟ ᱵᱚᱱ᱾ ᱟᱨ ᱮᱴᱟᱜ ᱠᱚ ᱞᱮᱠᱟ, ᱮᱴᱟᱜ ᱡᱟᱹᱛᱤ ᱨᱮ ᱡᱟᱦᱟᱸ ᱞᱮᱠᱟ ᱠᱩᱲᱤ ᱠᱚ ᱡᱟᱦᱟᱸ ᱞᱮᱠᱟ ᱟᱠᱚ ᱡᱟᱹᱥᱛᱤ ᱠᱚ ᱚᱞ ᱯᱟᱲᱦᱟᱣ ᱠᱟᱱᱟ, ᱢᱟᱨᱟᱝ ᱢᱟᱨᱟᱝ ᱦᱚᱲ ᱠᱚᱠᱚ ᱵᱮᱱᱟᱣ ᱠᱟᱱᱟ, ᱟᱵᱚ ᱨᱤᱱᱤᱡ ᱛᱤᱨᱞᱟᱹ ᱦᱚᱯᱚᱱ ᱠᱚᱦᱚᱸ ᱚᱱᱠᱟ ᱜᱮ ᱡᱟᱦᱟᱸ ᱜᱮ ᱡᱚᱛᱚ ᱦᱚᱲ ᱜᱮ ᱯᱟᱲᱦᱟᱜ ᱯᱮ, ᱚᱱᱠᱟ ᱵᱟᱝᱟ ᱠᱤ ᱤᱧᱤᱧ ᱵᱟᱯᱞᱟᱭᱮᱱᱟ ᱥᱮ ᱜᱤᱫᱽᱨᱟᱹ ᱮᱸᱜᱟᱛ ᱠᱟᱹᱱᱟᱹᱧ ᱵᱟᱹᱧ ᱯᱟᱲᱦᱟᱣ ᱫᱟᱲᱮᱭᱟᱜᱼᱟ, ᱚᱱᱠᱟ ᱫᱚ ᱵᱟᱝᱟ᱾ ᱯᱟᱲᱦᱟᱣ ᱨᱮᱭᱟᱜ ᱫᱚ ᱠᱳᱱᱳ ᱮᱡᱽ ᱵᱟᱹᱱᱩᱜ ᱟᱱᱟᱝ᱾ ᱟᱢ ᱫᱚ ᱯᱟᱲᱦᱟᱜ ᱢᱮ, ᱟᱢᱟᱜ ᱠᱩᱨᱩᱢᱩᱴᱩ ᱛᱮ ᱟᱢᱟᱜ ᱚᱲᱟᱜ ᱫᱩᱣᱟᱹᱨ, ᱟᱢᱟᱜ ᱜᱷᱟᱨᱚᱸᱡᱽ ᱡᱟᱦᱟᱸ ᱞᱮᱠᱟᱢ ᱥᱩᱥᱟᱹᱨ ᱥᱟᱯᱷᱟᱭᱮᱫᱼᱟ, ᱡᱮᱨᱮᱲ ᱯᱚᱛᱟᱣᱮᱫ ᱟᱢ, ᱜᱮᱡ ᱜᱩᱨᱤᱡᱮᱜ ᱟᱢ, ᱚᱱᱠᱟ ᱜᱮ ᱟᱢᱟᱜ ᱡᱟᱹᱛᱤ, ᱫᱷᱚᱨᱚᱢ, ᱥᱟᱶᱛᱟ, ᱥᱟᱶᱦᱮᱫ, ᱱᱚᱣᱟ ᱟᱹᱛᱩ ᱠᱷᱚᱱ ᱞᱟᱦᱟ ᱠᱟᱛᱮ ᱫᱤᱥᱚᱢ ᱨᱮ ᱫᱷᱟᱹᱵᱤᱡ ᱟᱵᱚᱨᱤᱡ ᱡᱟᱦᱟᱸ ᱞᱮᱠᱟ ᱢᱟᱱᱮ ᱫᱨᱚᱯᱚᱫᱤ ᱢᱩᱨᱢᱩ ᱛᱟᱵᱚᱱ ᱨᱟᱥᱴᱨᱚᱯᱚᱛᱤ ᱢᱮᱱᱟᱜ ᱟᱠᱟᱫᱮᱭᱟ, ᱚᱱᱠᱟᱜᱮ ᱟᱵᱚ ᱥᱟᱱᱟᱢ ᱞᱮᱠᱟᱱᱟᱜ ᱠᱟᱹᱢᱤ ᱵᱚᱱ ᱫᱟᱲᱮᱭᱟᱜᱼᱟ᱾ ᱢᱮᱱᱠᱷᱟᱱ ᱟᱵᱚᱣᱟᱜ ᱚᱱᱛᱚᱨ ᱢᱚᱱᱮ ᱨᱮ ᱟᱵᱚᱣᱟᱜ ᱫᱤᱥᱟᱹ ᱟᱨ ᱫᱤᱞ ᱫᱟᱲᱮ, ᱢᱚᱱᱮ ᱡᱤᱣᱤ ᱠᱮᱴᱮᱡ ᱠᱟᱛᱮ ᱢᱟᱲᱟᱝ ᱥᱮᱫ ᱵᱚᱱ ᱞᱟᱦᱟᱜᱼᱟ᱾ ᱱᱚᱣᱟ ᱠᱚᱜᱮ ᱟᱭᱳ ᱦᱚᱲ, ᱵᱟᱵᱟ ᱦᱚᱲ, ᱥᱟᱱᱟᱢ ᱦᱚᱲ ᱠᱚ ᱤᱧ ᱫᱚ ᱱᱚᱣᱟ ᱜᱤᱧ ᱢᱮᱛᱟ ᱯᱮᱭᱟ᱾ ᱟᱵᱚ ᱡᱮᱛᱮ ᱦᱚᱲ ᱛᱮᱵᱚᱱ ᱪᱷᱩᱴᱟᱹᱜᱼᱟ ᱟᱨ ᱜᱩᱨᱩ ᱜᱚᱢᱠᱮ ᱡᱟᱦᱟᱸ ᱟᱵᱚᱭ ᱫᱤᱥᱟᱹ ᱩᱫᱩᱜ ᱟᱠᱟᱫ ᱵᱚᱱᱟ, ᱚᱱᱟ ᱟᱵᱚ ᱱᱚᱣᱟ ᱫᱷᱟᱹᱨᱛᱤ ᱛᱟᱞᱟᱨᱮ ᱯᱩᱨᱟᱭᱱᱤ ᱵᱟᱦᱟ ᱞᱮᱠᱟ ᱡᱮᱜᱮᱛ ᱡᱮᱜᱮᱛ ᱫᱤᱠ ᱫᱤᱠ ᱵᱚᱱ ᱢᱟᱨᱥᱟᱞᱟ᱾ ᱡᱚᱦᱟᱨ᱾ ᱟᱹᱰᱤ ᱟᱹᱰᱤ ᱥᱟᱨᱦᱟᱣ᱾ ᱮᱰᱵᱷᱟᱱᱥ ᱨᱮ ᱢᱤᱫ ᱠᱩᱠᱞᱤ ᱛᱟᱦᱮᱸ ᱞᱮᱱ ᱛᱟᱦᱮᱸᱫ, ᱛᱚ ᱚᱠᱚᱭ ᱦᱚᱛᱮᱛᱮ ᱚᱞ ᱟᱠᱟᱱᱟ? ᱤᱠᱷᱟᱹᱱ ᱱᱚᱣᱟ ᱨᱮ ᱚᱯᱥᱟᱱ ᱠᱚ ᱛᱟᱦᱮᱸ ᱞᱮᱱ ᱛᱟᱦᱮᱸᱫ ᱯᱩᱱᱭᱟᱹ ᱚᱯᱥᱟᱱ, ᱡᱟᱦᱟᱸ ᱫᱚ ᱦᱩᱭᱩᱜ ᱠᱟᱱᱟ ᱫᱚᱢᱚᱭᱚᱱᱛᱤ ᱵᱮᱥᱨᱟ ᱟᱨ ᱢᱚᱦᱮᱥᱣᱚᱨ ᱥᱚᱨᱮᱱ ᱟᱨ ᱠᱟᱡᱚᱞ ᱥᱚᱨᱮᱱ ᱟᱨ ᱥᱟᱨᱚ ᱦᱟᱸᱥᱫᱟ᱾ ᱱᱩᱠᱩ ᱫᱚ ᱡᱚᱛᱚ ᱥᱟᱱᱛᱟᱞᱤ ᱥᱟᱦᱤᱛᱭᱚ ᱠᱷᱚᱱ ᱠᱚ ᱥᱤᱨᱯᱟᱹ ᱠᱚ ᱮᱢ ᱟᱠᱟᱫ ᱠᱚᱣᱟ ᱠᱚ ᱟᱨ ᱠᱚ ᱢᱟᱹᱱ ᱠᱚ ᱮᱢ ᱟᱠᱟᱫ ᱠᱚᱣᱟ ᱠᱚ᱾ ᱟᱫᱚ ᱩᱱᱤ ᱡᱟᱦᱟᱸᱭ ᱥᱟᱨᱚ ᱦᱟᱸᱥᱫᱟ ᱦᱚᱸ ᱥᱟᱱᱛᱟᱞᱤ ᱥᱟᱦᱤᱛᱭᱚ ᱠᱷᱚᱱ ᱠᱚ ᱮᱣᱟᱨᱰ ᱠᱚ ᱮᱢ ᱟᱠᱟᱫᱮᱭᱟ ᱠᱚ, ᱟᱫᱚ ᱩᱱᱤ ᱥᱟᱨᱚ ᱦᱟᱸᱥᱫᱟ ᱟᱵᱚ ᱥᱟᱢᱟᱝ ᱨᱮ ᱢᱮᱱᱟᱭᱟ, ᱩᱱᱤ ᱴᱷᱮᱱ ᱠᱷᱚᱱ ᱦᱚᱸ ᱵᱟᱨ ᱯᱮ ᱯᱚᱫ ᱠᱟᱛᱷᱟ ᱵᱚᱱ ᱟᱸᱡᱚᱢ ᱞᱮᱜᱮ᱾ ᱟᱹᱰᱤ ᱟᱹᱰᱤ ᱥᱟᱨᱦᱟᱣ ᱵᱟᱨ ᱠᱟᱛᱷᱟ ᱨᱚᱲ ᱨᱮᱭᱟᱜ ᱫᱟᱣ ᱮᱢ ᱨᱮᱭᱟᱜ᱾ ᱛᱮᱦᱮᱧ ᱟᱵᱚ ᱡᱟᱦᱟᱸ ᱵᱟᱹᱭᱥᱟᱹᱠᱷ ᱠᱩᱱᱟᱹᱢᱤ ᱵᱚᱱ ᱢᱟᱱᱟᱣᱮᱫᱼᱟ, ᱱᱚᱣᱟ ᱫᱚ ᱜᱩᱨᱩ ᱜᱚᱢᱠᱮᱭᱟᱜ ᱡᱟᱦᱟᱸ ᱚᱞᱪᱤᱠᱤ ᱟᱡ ᱮ ᱮᱦᱚᱵ ᱞᱮᱫ ᱛᱟᱦᱮᱸᱫ, ᱚᱱᱟ 100 ᱥᱮᱨᱢᱟ ᱯᱩᱨᱟᱹᱣᱮᱱᱟ ᱱᱟᱦᱟᱜ᱾ ᱟᱫᱚ 100 ᱥᱮᱨᱢᱟ ᱯᱩᱨᱟᱹᱣᱮᱱ ᱨᱮᱱᱟᱜ ᱟᱹᱰᱤ ᱟᱭᱢᱟ ᱥᱟᱨᱦᱟᱣ᱾ ᱱᱚᱣᱟ ᱟᱵᱚ ᱡᱟᱦᱟᱸ ᱦᱚᱭᱛᱳ ᱱᱚᱜᱼᱚᱭ ᱟᱹᱰᱤ ᱡᱟᱭᱜᱟ ᱨᱮ ᱚᱞᱪᱤᱠᱤ ᱯᱟᱲᱦᱟᱣ ᱦᱩᱭᱩᱜ ᱠᱟᱱᱟ, ᱟᱫᱚ 100 ᱥᱮᱨᱢᱟ ᱯᱩᱨᱟᱹᱣ ᱨᱮᱦᱚᱸ ᱠᱤᱪᱷᱩ ᱜᱟᱱ ᱫᱚ ᱟᱵᱚ ᱛᱟᱭᱱᱚᱢ ᱨᱮ ᱢᱮᱱᱟᱜ ᱧᱚᱜ ᱵᱚᱱ ᱜᱮᱭᱟ᱾ ᱟᱹᱰᱤ ᱜᱟᱱ ᱦᱚᱲ ᱠᱚ ᱪᱮᱥᱴᱟ ᱟᱠᱟᱫᱼᱟ ᱠᱤ ᱢᱤᱥᱚᱱ ᱚᱞᱪᱤᱠᱤ 2025 ᱨᱮ ᱟᱹᱛᱩ ᱟᱹᱛᱩ, ᱜᱚᱴᱟ ᱚᱲᱟᱜ ᱚᱲᱟᱜ ᱡᱚᱛᱚ ᱱᱚᱣᱟ ᱚᱞᱪᱤᱠᱤ ᱟᱵᱚ ᱵᱚᱱ ᱪᱮᱫᱚᱜ ᱢᱟ᱾ ᱟᱫᱚ ᱧᱮᱞᱚᱜᱚᱜ ᱠᱟᱱᱟ, ᱟᱹᱰᱤ ᱜᱟᱱ ᱡᱟᱭᱜᱟ ᱨᱮᱫᱚ ᱟᱹᱰᱤ ᱦᱚᱲ ᱠᱚ ᱪᱷᱩᱴᱟᱹᱣ ᱟᱠᱟᱱᱟ, ᱟᱭᱳ ᱦᱚᱲ ᱠᱚ, ᱵᱟᱵᱟ ᱦᱚᱲ ᱠᱚ, ᱜᱤᱫᱽᱨᱟᱹ ᱠᱚ, ᱯᱤᱫᱽᱨᱟᱹ ᱠᱚ, ᱡᱚᱛᱚ ᱞᱮᱠᱟᱱ ᱠᱚ᱾ ᱢᱮᱱᱠᱷᱟᱱ ᱠᱤᱪᱷᱩ ᱜᱟᱱ ᱡᱟᱭᱜᱟ ᱨᱮ ᱧᱮᱞ ᱧᱟᱢᱚᱜ ᱠᱟᱱᱟ, ᱚᱞᱚᱜ ᱯᱟᱲᱦᱟᱣ ᱨᱮᱫᱚ ᱠᱟᱹᱴᱤᱡ ᱠᱚᱢ ᱫᱷᱟᱨᱟ, ᱩᱱᱟᱹᱜ ᱫᱚ ᱵᱟᱵᱚᱱ ᱯᱩᱨᱟᱹᱣ ᱟᱠᱟᱱᱟ᱾ ᱡᱟᱦᱟᱸ ᱞᱮᱠᱟ ᱱᱟᱦᱟᱜ ᱜᱩᱨᱩ ᱜᱚᱢᱠᱮ ᱟᱡᱟᱜ ᱩᱭᱦᱟᱹᱨ ᱫᱚ ᱛᱟᱦᱮᱸ ᱠᱟᱱᱟ, ᱟᱡᱟᱜ ᱡᱟᱦᱟᱸ ᱱᱚᱣᱟ ᱟᱵᱚᱣᱟᱜ ᱫᱷᱩᱲᱤ ᱫᱷᱟᱹᱨᱛᱤ ᱨᱮ ᱚᱞᱪᱤᱠᱤ ᱨᱮᱱᱟᱜ ᱤᱛᱟᱹᱭ ᱮᱨ ᱦᱚᱴᱚ ᱟᱠᱟᱫᱼᱟ, ᱟᱡᱟᱜ ᱡᱟᱦᱟᱸ ᱩᱭᱦᱟᱹᱨ ᱫᱚ ᱛᱟᱦᱮᱸ ᱠᱟᱱᱟ, ᱚᱱᱠᱟ ᱫᱚ ᱵᱟᱵᱚᱱ ᱜᱮᱞᱮ ᱵᱤᱞᱤ ᱦᱚᱪᱚ ᱟᱠᱟᱫᱼᱟ᱾ ᱮᱱᱛᱮ ᱨᱮᱦᱚᱸ 100 ᱥᱮᱨᱢᱟ ᱯᱩᱨᱟᱹᱣᱮᱱ ᱛᱟᱭᱚᱢ ᱨᱮᱦᱚᱸ ᱱᱤᱛᱚᱜ ᱨᱮᱦᱚᱸ ᱟᱵᱚ ᱡᱚᱛᱚ ᱦᱚᱲ ᱵᱚᱱ ᱪᱷᱩᱴᱟᱹᱜᱼᱟ ᱟᱨ ᱡᱚᱛᱚ ᱦᱚᱲ ᱛᱮ ᱜᱩᱨᱩ ᱜᱚᱢᱠᱮᱭᱟᱜ ᱡᱟᱦᱟᱸ ᱤᱛᱟᱹᱭ ᱮᱨ ᱦᱚᱴᱚ ᱟᱠᱟᱫᱼᱟ, ᱚᱱᱟ ᱵᱚᱱ ᱡᱚ ᱵᱤᱞᱤ ᱦᱚᱪᱚᱭᱟ᱾ ᱤᱱᱟᱹ ᱢᱮᱱ ᱠᱟᱛᱮ ᱜᱮ ᱤᱧᱟᱹᱜ ᱠᱟᱛᱷᱟ ᱫᱚ ᱱᱚᱰᱮ ᱜᱤᱧ ᱠᱮᱪᱮᱫᱮᱜᱼᱟ᱾ ᱵᱚᱱ ᱧᱮᱞᱮᱜᱼᱟ᱾ ᱟᱫᱚ ᱱᱚᱝᱠᱟᱱ ᱜᱮ ᱟᱨᱦᱚᱸ ᱮᱞᱵᱟᱢ ᱱᱟᱦᱟᱜ ᱠᱚ ᱥᱮᱴᱮᱨᱟ ᱛᱟᱵᱚᱱ᱾ ᱟᱫᱚ ᱚᱱᱟ ᱛᱟᱞᱟᱨᱮ ᱡᱟᱦᱟᱸ ᱵᱤᱥᱠᱩᱴ ᱫᱟᱹᱲ ᱦᱮᱯᱨᱟᱣ ᱦᱩᱭ ᱞᱮᱱ ᱛᱟᱦᱮᱸ ᱠᱩᱲᱤ ᱜᱤᱫᱽᱨᱟᱹ ᱠᱚ, ᱮᱧᱡᱮᱞ ᱴᱩᱰᱩ ᱟᱨ ᱪᱟᱢᱯᱟ ᱥᱚᱨᱮᱱ, ᱡᱟᱦᱟᱸ ᱨᱮᱜᱮ ᱢᱮᱱᱟᱜ ᱵᱤᱱᱟ, ᱟᱹᱵᱤᱱ ᱛᱟᱵᱚᱱ ᱥᱴᱮᱡᱽ ᱛᱮ ᱦᱤᱡᱩᱜ ᱵᱤᱱ᱾ ᱠᱩᱲᱤ ᱠᱚᱣᱟᱜ ᱵᱤᱥᱠᱩᱴ ᱨᱮᱥ᱾